ᱟᱹᱵᱤᱱ ᱠᱮᱴᱮᱡ ᱢᱮᱴᱮᱡ ᱠᱚᱲᱟ ᱦᱚᱸ ᱱᱚᱜᱼᱚ ᱱᱚᱝᱠᱟ ᱨᱟᱵᱟᱝ ᱫᱤᱱ ᱠᱷᱟᱱ ᱜᱮᱛᱚ ᱢᱩᱥᱠᱤᱞᱮᱢ ᱵᱩᱡᱷᱟᱹᱣᱟ᱾ ᱟᱨ ᱢᱚᱱᱮ ᱠᱚᱛᱮᱧ ᱩᱭᱦᱟᱹᱨᱟ ᱵᱚᱞ ᱮᱱᱮᱡ ᱠᱚ ᱵᱟᱹᱜᱤ ᱠᱟᱛᱮᱫ ᱵᱚᱫᱲᱟ ᱦᱟᱴ ᱨᱮ ᱥᱩᱠᱨᱤ ᱡᱤᱞ ᱛᱟᱱᱟᱜ ᱠᱚᱧ ᱠᱟᱨᱵᱟᱨ ᱠᱷᱟᱱ ᱫᱚ ᱚᱱᱛᱮᱱᱟᱜ ᱟᱨᱦᱚᱸ ᱰᱷᱮᱨ ᱰᱷᱮᱨ ᱰᱟᱢᱟᱜ ᱰᱟᱢᱟᱜ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱫᱟᱜ ᱡᱟᱹᱯᱩᱫ ᱠᱚᱢᱟ ᱟᱞᱮ ᱥᱮᱫ ᱠᱚᱢᱟ ᱪᱟᱵᱟᱭᱮᱱᱟ ᱛᱟᱵᱚᱱ, ᱟᱨ ᱟᱹᱰᱤ ᱵᱟᱝ ᱴᱷᱤᱠ ᱨᱟᱵᱟᱝ ᱠᱟᱱᱟ ᱥᱮᱛᱟᱜ ᱵᱮᱲᱟ, ᱥᱮᱛᱟᱜ ᱢᱟᱱᱮ ᱜᱤᱛᱤᱡ ᱠᱷᱚᱱᱟᱜ ᱠᱚᱫᱚ ᱵᱟᱭ ᱵᱮᱨᱮᱫ ᱥᱟᱱᱟᱢᱟ ᱛᱟᱵᱚᱱ, ᱟᱹᱰᱤ ᱠᱚᱲᱟ ᱨᱟᱵᱟᱝ ᱠᱟᱱᱟ᱾ ᱟᱫᱚ ᱵᱮᱨᱮᱫ ᱦᱩᱭ ᱟᱠᱟᱱᱟ, ᱤᱧᱦᱚᱸ ᱟᱞᱮ ᱟᱹᱛᱩ ᱜᱚᱰᱟ ᱥᱮᱫ ᱯᱨᱮᱠᱴᱤᱥ ᱵᱟᱲᱟ ᱥᱮᱱ ᱧᱚᱜ ᱦᱩᱭᱩᱜᱼᱟ ᱛᱟᱵᱚᱱ᱾ ᱟᱨ ᱫᱩᱠ ᱨᱮᱱᱟᱜ ᱠᱟᱛᱷᱟ, ᱤᱧ ᱛᱟᱵᱚᱱ ᱯᱩᱨᱟᱹ ᱦᱚᱲᱢᱚ ᱠᱚ ᱯᱩᱨᱟᱹ ᱰᱮᱢᱮᱡᱽ ᱠᱷᱩᱵᱽᱨᱟᱹᱣ ᱨᱤᱧ ᱛᱟᱦᱮᱸ ᱞᱮᱱᱟ ᱛᱟᱵᱚᱱ, ᱚᱱᱟ ᱦᱤᱥᱟᱹᱵ ᱛᱮ ᱵᱷᱤᱰᱤᱭᱳ ᱠᱚᱦᱚᱸ ᱵᱟᱹᱧ ᱵᱮᱱᱟᱣ ᱫᱟᱲᱮᱭᱟᱜ ᱠᱟᱱᱟ ᱛᱟᱦᱮᱸᱫ᱾ ᱟᱨ ᱡᱟᱦᱟᱱᱟᱜ ᱯᱤᱸᱰᱟᱹᱨ ᱜᱟᱹᱰᱭᱟᱹ 3 ᱛᱟᱹᱨᱤᱠᱷ ᱮᱱᱮᱡ ᱯᱚᱨᱮ ᱫᱚ ᱟᱨ ᱚᱠᱟ ᱨᱮᱦᱚᱸ ᱵᱚᱞ ᱮᱱᱮᱡ ᱵᱟᱹᱧ ᱥᱮᱱ ᱠᱟᱱᱟ ᱛᱟᱵᱚᱱ᱾ ᱟᱨ ᱥᱮᱫᱟᱭ ᱠᱷᱚᱱᱟᱜ ᱞᱟᱹᱭ ᱠᱟᱛᱮᱫ ᱤᱧ ᱟᱹᱜᱩ ᱟᱠᱟᱫ ᱯᱮᱭᱟ ᱛᱟᱵᱚᱱ, ᱫᱤᱱ ᱜᱮ ᱤᱧᱟᱹᱜ ᱢᱟ ᱴᱟᱴᱠᱟ ᱜᱮ ᱦᱚᱲᱢᱚ ᱠᱚ ᱪᱮᱫ ᱠᱚ ᱪᱤᱠᱟᱹ ᱜᱚᱫᱚᱜ, ᱟᱹᱰᱤ ᱢᱩᱥᱠᱤᱞ᱾ ᱤᱧᱟᱹᱜ ᱡᱟᱭᱜᱟ ᱨᱮ ᱢᱚᱱᱮ ᱠᱚᱛᱮᱧ ᱩᱭᱦᱟᱹᱨᱟ, ᱤᱧᱟᱹᱜ ᱡᱟᱭᱜᱟ ᱨᱮ ᱮᱴᱟᱜ ᱯᱞᱮᱭᱟᱨ ᱠᱚ ᱛᱟᱦᱮᱸ ᱠᱚᱜ ᱠᱷᱟᱱ ᱛᱤᱥ ᱥᱮᱫᱟᱭ ᱠᱷᱚᱱ ᱵᱚᱞ ᱮᱱᱮᱡ ᱠᱚᱠᱚ ᱵᱟᱹᱜᱤ ᱠᱮᱭᱟ ᱯᱟᱞᱮᱱ᱾ ᱤᱧ ᱜᱮ ᱡᱟᱦᱟᱸ ᱠᱷᱩᱵᱽᱨᱟᱹᱣ ᱤᱧ ᱵᱩᱡᱷᱟᱹᱣᱮᱫ ᱨᱮᱦᱚᱸ ᱮᱱᱮᱡ ᱠᱟᱱ ᱜᱤᱭᱟᱹᱧ ᱛᱟᱵᱚᱱ ᱵᱮᱥ ᱵᱟᱲᱟ ᱠᱟᱛᱮᱫ᱾ ᱟᱫᱚ ᱛᱮᱦᱮᱧ ᱫᱚ ᱱᱟᱦᱟᱜ ᱠᱤᱪᱷᱩ ᱴᱷᱤᱠ ᱫᱷᱟᱨᱟᱧ ᱵᱩᱡᱷᱟᱹᱣᱮᱫ ᱛᱟᱵᱚᱱ, ᱟᱨ ᱚᱲᱟᱜ ᱨᱮᱜᱮ ᱛᱟᱦᱮᱸ ᱦᱩᱭ ᱞᱮᱱᱟ, ᱚᱠᱟ ᱠᱚᱛᱮ ᱵᱟᱹᱧ ᱥᱮᱱ ᱟᱠᱟᱱᱟ ᱛᱟᱵᱚᱱ, ᱯᱩᱨᱟᱹ ᱰᱮᱢᱮᱡᱽ ᱠᱷᱩᱵᱽᱨᱟᱹᱣ ᱨᱮᱜᱮ᱾ ᱟᱨ ᱢᱚᱱᱮ ᱠᱚᱛᱮᱧ ᱩᱭᱦᱟᱹᱨᱟ ᱵᱚᱞ ᱮᱱᱮᱡ ᱠᱚ ᱵᱟᱹᱜᱤ ᱠᱟᱛᱮᱫ ᱵᱚᱫᱲᱟ ᱦᱟᱴ ᱨᱮ ᱥᱩᱠᱨᱤ ᱡᱤᱞ ᱛᱟᱱᱟᱜ ᱠᱚᱧ ᱠᱟᱨᱵᱟᱨ ᱠᱷᱟᱱ ᱫᱚ ᱚᱱᱛᱮᱱᱟᱜ ᱟᱨᱦᱚᱸ ᱰᱷᱮᱨ ᱰᱷᱮᱨ ᱰᱟᱢᱟᱜ ᱰᱟᱢᱟᱜ ᱴᱟᱠᱟ ᱯᱩᱭᱥᱟᱹ ᱠᱚᱧ ᱠᱟᱢᱟᱣᱟ ᱯᱟᱞᱮ, ᱵᱚᱞ ᱮᱱᱮᱡ ᱠᱚᱧ ᱵᱟᱹᱜᱤ ᱞᱮ ᱯᱟᱲᱟᱜᱼᱟ᱾ ᱱᱚᱜᱼᱚ ᱱᱚᱝᱠᱟ ᱫᱤᱱ ᱜᱮ ᱴᱟᱴᱠᱟ ᱜᱮ ᱦᱚᱲᱢᱚ ᱠᱚ ᱪᱤᱠᱟᱹᱜ ᱫᱚ ᱛᱟᱵᱚᱱᱟ᱾ ᱟᱨ ᱵᱚᱞ ᱮᱱᱮᱡ ᱡᱤᱱᱤᱥ ᱢᱟ ᱛᱟᱵᱚᱱ ᱦᱚᱲᱢᱚ ᱯᱷᱤᱴ ᱵᱟᱢ ᱛᱟᱦᱮᱱ ᱠᱷᱟᱱ ᱢᱟ ᱵᱟᱢ ᱮᱱᱮᱡ ᱫᱟᱲᱮᱭᱟᱜᱼᱟ, ᱚᱱᱟ ᱢᱟ ᱥᱟᱹᱨᱤ ᱠᱟᱛᱷᱟ᱾ ᱟᱨ ᱚᱸᱰᱮ ᱞᱟᱡᱟᱣ ᱯᱟᱲᱟ ᱮᱱᱮᱡ ᱦᱚᱸ ᱵᱟᱭ ᱥᱟᱱᱟᱢᱟ, ᱱᱚᱝᱠᱟ ᱟᱱᱯᱷᱤᱴ ᱛᱟᱦᱮᱸ ᱠᱟᱛᱮᱫ ᱢᱟ ᱫᱟᱲᱮ ᱦᱚᱸ ᱵᱟᱢ ᱫᱟᱲᱮᱭᱟᱜᱼᱟ᱾ ᱟᱫᱚ ᱱᱚᱜᱼᱚ ᱱᱚᱝᱠᱟ ᱟᱱᱯᱷᱤᱴᱚᱜ ᱠᱟᱱᱟ ᱛᱟᱵᱚᱱ ᱦᱚᱲᱢᱚ ᱜᱮ, ᱟᱹᱰᱤ ᱢᱩᱥᱠᱤᱞ ᱠᱟᱛᱷᱟ᱾ ᱟᱫᱚ ᱛᱮᱦᱮᱧ ᱫᱚ ᱴᱷᱤᱠ ᱫᱷᱟᱨᱟᱧ ᱵᱩᱡᱷᱟᱹᱣᱮᱫᱼᱟ᱾ ᱟᱫᱚᱧ ᱢᱮᱱᱟ ᱦᱟᱯᱮ ᱫᱟᱹᱲ ᱯᱷᱟᱸᱰᱜᱟᱨ ᱞᱮᱠᱟ ᱟᱞᱮ ᱟᱹᱛᱩ ᱜᱚᱰᱟ ᱥᱮᱫ ᱠᱟᱹᱴᱤᱡ ᱥᱮᱱ ᱧᱚᱜ ᱦᱩᱭᱩᱜᱼᱟ ᱛᱟᱵᱚᱱ ᱛᱚ ᱥᱮᱛᱟᱜ ᱵᱮᱲᱟ᱾ ᱟᱨ ᱡᱟᱦᱟᱱᱟᱜ ᱫᱚ ᱡᱟᱦᱟᱱᱟᱜ ᱜᱮ ᱛᱟᱵᱚᱱ ᱟᱹᱰᱤ ᱵᱟᱝ ᱴᱷᱤᱠ ᱨᱟᱵᱟᱝ ᱠᱟᱱᱟ ᱟᱞᱮ ᱥᱮᱛᱟᱜ ᱵᱮᱲᱟ, ᱢᱟᱱᱮ ᱠᱟᱱᱠᱟᱱᱟ ᱱᱟᱦᱟᱜ ᱮᱦᱚᱵ ᱟᱠᱟᱱᱟ, ᱟᱨ ᱱᱚᱣᱟ ᱰᱤᱥᱮᱢᱵᱚᱨ ᱞᱟᱥᱴ ᱞᱟᱥᱴ ᱠᱚᱛᱮ ᱫᱚ ᱱᱟᱦᱟᱜ ᱛᱟᱹᱦᱩ ᱠᱟᱱᱠᱟᱱᱟ ᱱᱟᱦᱟᱜ ᱰᱷᱮᱨᱚᱜᱼᱟ ᱯᱟᱞᱮᱫ᱾ ᱟᱨ ᱤᱧ ᱵᱟᱵᱟ ᱛᱟᱹᱠᱤᱱ ᱦᱚᱸ ᱯᱩᱨᱟᱹ ᱨᱟᱵᱟᱝ ᱛᱮᱠᱤᱱ ᱡᱩᱨᱩᱵ ᱜᱚᱫ ᱟᱠᱟᱱᱟ᱾ ᱮ ᱵᱟ, ᱯᱩᱨᱟᱹ ᱠᱚᱴᱨᱟ ᱨᱟᱵᱟᱝ ᱠᱟᱱᱟ ᱪᱮ ᱪᱮᱫ? ᱦᱳᱭ, ᱠᱚᱴᱨᱟ ᱜᱮ ᱨᱟᱵᱟᱝ ᱠᱟᱱᱟ, ᱠᱟᱱᱠᱟᱱᱟ᱾ ᱟᱹᱵᱤᱱ ᱠᱮᱴᱮᱡ ᱢᱮᱴᱮᱡ ᱠᱚᱲᱟ ᱦᱚᱸ ᱱᱚᱜᱼᱚ ᱱᱚᱝᱠᱟ ᱨᱟᱵᱟᱝ ᱵᱤᱱ ᱠᱷᱟᱱ ᱜᱮᱛᱚ ᱢᱩᱥᱠᱤᱞᱮᱢ ᱵᱩᱡᱷᱟᱹᱣᱟ᱾ ᱦᱮᱸ, ᱨᱟᱵᱟᱝ ᱛᱮᱞᱤᱧ ᱡᱩᱨᱩᱵ ᱜᱚᱫ ᱟᱠᱟᱱᱟ ᱱᱚᱰᱮ᱾ ᱟᱪᱪᱷᱟ, ᱴᱷᱤᱠ ᱜᱮᱭᱟ, ᱢᱟ ᱡᱩᱨᱩᱵ ᱵᱤᱱ᱾ ᱟᱨ ᱤᱧ ᱟᱭᱳ ᱫᱚ ᱩᱛᱩ ᱠᱚᱜᱮ ᱪᱚᱸᱫᱟ ᱵᱟᱲᱟ ᱧᱚᱜ ᱠᱟᱜᱼᱟ᱾ ᱪᱮᱫ ᱮᱢ ᱩᱛᱩᱭᱟ? ᱢᱩᱞᱟᱹ ᱟᱲᱟᱜ? ᱥᱮᱛᱟᱜ ᱥᱮᱛᱟᱜ ᱛᱮᱦᱮᱧ ᱞᱮᱠᱟᱱ ᱫᱤᱱ ᱨᱮ ᱢᱩᱞᱟᱹ ᱟᱲᱟᱜ ᱮᱢ ᱡᱚᱢ ᱦᱚᱪᱚ ᱵᱚᱱ ᱫᱚ ᱟᱢ ᱦᱚᱸ᱾ ᱛᱮᱦᱮᱧ ᱫᱚ ᱦᱟᱯᱛᱟ ᱠᱟᱱᱟ, ᱛᱮᱦᱮᱧ ᱢᱟ ᱵᱩᱫᱷᱵᱟᱨ ᱠᱟᱱᱟ, ᱛᱮᱦᱮᱧ ᱫᱚ ᱚᱱᱟ ᱡᱤᱞ ᱠᱚ᱾ ᱟᱞᱮ ᱢᱟ ᱱᱚᱣᱟ ᱫᱚ ᱫᱷᱤᱱᱟᱹᱝ ᱜᱮᱥᱮ ᱡᱤᱞ ᱠᱚᱫᱚ, ᱱᱤᱛᱚᱜ ᱫᱚ᱾ ᱱᱤᱛᱚᱜ ᱫᱚ ᱢᱩᱞᱟᱹ ᱟᱲᱟᱜ ᱵᱟ? ᱦᱮᱸ᱾ ᱟᱨ ᱱᱚᱣᱟ ᱵᱚ ᱪᱟᱥ ᱟᱠᱟᱫ ᱵᱟᱠᱷᱟᱱ ᱚᱠᱚᱭ ᱡᱚᱢᱟ? ᱦᱮᱸ᱾ ᱟᱨ ᱫᱟᱠᱟ ᱠᱚᱫᱚ ᱤᱥᱤᱱ ᱦᱩᱭᱩᱜ ᱠᱟᱱᱟ ᱥᱮ ᱵᱟᱝ? ᱦᱳᱭ, ᱤᱥᱤᱱ ᱦᱩᱭᱩᱜ ᱠᱟᱱᱟ᱾ ᱟᱹᱰᱤ ᱜᱟᱱ ᱠᱟᱛᱮ ᱛᱮᱦᱮᱧ ᱫᱚᱢ ᱪᱚᱸᱫᱟ ᱠᱮᱜᱼᱟ, ᱦᱟᱯᱛᱟ ᱦᱤᱥᱟᱹᱵ ᱛᱮ ᱯᱟᱞᱮᱫ᱾ ᱦᱮᱸ᱾ ᱵᱟᱝ, ᱟᱫᱚ ᱵᱟᱹᱫᱽ ᱠᱚ ᱪᱟᱞᱟᱜ ᱠᱟᱱᱟ᱾ ᱵᱟᱹᱫᱽ ᱠᱚᱢᱟ ᱦᱩᱲᱩ ᱤᱨᱚᱜ ᱢᱟ ᱪᱟᱵᱟᱭᱮᱱ᱾ ᱚᱠᱟᱨᱮ ᱟᱨ ᱢᱤᱫᱴᱟᱝ ᱵᱟᱹᱫᱽ? ᱚ, ᱟᱨ ᱢᱤᱫᱴᱟᱝ᱾ ᱟᱪᱪᱷᱟ᱾ feel again. We're bringing this back to life. We're picking up where we left. ᱟᱨ ᱟᱹᱰᱤ ᱫᱤᱱ ᱯᱚᱨᱮ ᱛᱟᱵᱚᱱ ᱟᱞᱮ ᱟᱹᱛᱩ ᱜᱚᱰᱟ ᱦᱮᱡ ᱦᱩᱭᱱᱟ᱾ ᱟᱨ ᱤᱧ ᱢᱟ ᱚᱱᱮ ᱚᱱᱠᱟ ᱦᱚᱲᱢᱚ ᱠᱚ ᱰᱮᱢᱮᱡᱽ ᱠᱷᱩᱵᱨᱟᱹᱣ ᱛᱟᱦᱮᱸ ᱦᱩᱭ ᱞᱮᱱᱟ, ᱚᱱᱟᱛᱮ ᱵᱟᱹᱧ ᱦᱮᱡ ᱫᱟᱲᱮᱭᱟᱜ ᱠᱟᱱᱟ ᱛᱟᱦᱮᱸᱫ᱾ ᱟᱫᱚ ᱛᱮᱦᱮᱧ ᱫᱚ ᱦᱮᱡ ᱦᱩᱭ ᱟᱠᱟᱱᱟ, ᱵᱟᱠᱷᱟᱱ ᱜᱚᱰᱟ ᱦᱚᱸ ᱦᱤᱲᱤᱧ ᱪᱟᱵᱟ ᱩᱛᱟᱹᱨᱤᱧᱟ ᱱᱟᱦᱟᱜ᱾ ᱟᱨ ᱢᱮᱱ ᱫᱚᱭ ᱢᱮᱱᱮᱫ ᱜᱮᱭᱟ ᱯᱟᱞᱮ ᱚᱠᱟᱭᱮᱱᱟ ᱚᱠᱟ ᱫᱚ ᱵᱟᱝᱟ, ᱢᱟᱲᱟᱝ ᱢᱟ ᱦᱮᱡ ᱵᱟᱲᱟᱜ ᱛᱟᱦᱮᱸᱫ, ᱱᱮᱛᱟᱨ ᱵᱟᱭ ᱦᱤᱡᱩᱜ ᱠᱟᱱᱟ᱾ ᱟᱫᱚ ᱦᱮᱡ ᱦᱩᱭ ᱟᱠᱟᱱᱟ᱾ ᱟᱨ ᱛᱮᱦᱮᱧ ᱫᱚ ᱱᱟᱦᱟᱜ ᱟᱞᱮ ᱟᱹᱛᱩ ᱨᱮᱱ ᱠᱚᱲᱟ ᱫᱚ ᱱᱟᱦᱟᱜ ᱯᱮ ᱦᱚᱲ ᱜᱮ ᱱᱟᱦᱟᱜ ᱞᱮ ᱦᱮᱡ ᱟᱠᱟᱱᱟ ᱥᱮᱛᱟᱜ ᱵᱮᱲᱟ᱾ ᱟᱨ ᱚᱱᱠᱟ ᱥᱮᱛᱟᱜ ᱵᱮᱲᱟ ᱢᱟ ᱟᱞᱮ ᱟᱹᱛᱩ ᱨᱮᱱ ᱠᱚᱲᱟ ᱠᱚᱢᱟ ᱵᱟᱠᱚ ᱦᱤᱡᱩᱜᱼᱟ᱾ ᱟᱨ ᱱᱚᱣᱟ ᱱᱟᱦᱟᱜ ᱡᱟᱦᱟᱸ ᱢᱚᱭᱫᱟᱱ ᱯᱮ ᱧᱮᱞᱮᱫᱼᱟ ᱛᱟᱵᱚᱱ, ᱱᱚᱣᱟ ᱫᱚ ᱱᱟᱦᱟᱜ ᱡᱟᱱᱩᱣᱟᱨᱤ 17 ᱠᱷᱚᱱᱟᱜ ᱵᱚᱞ ᱮᱱᱮᱡ ᱦᱩᱭᱩᱜᱼᱟ ᱱᱟᱦᱟᱜ᱾ ᱢᱟᱲᱟᱝ ᱦᱚᱸᱯᱮ ᱵᱟᱲᱟᱭ ᱜᱮᱭᱟ ᱯᱟᱞᱮᱫ, ᱟᱫᱚ ᱦᱚᱸᱧ ᱞᱟᱹᱭ ᱧᱚᱜ ᱟᱯᱮ ᱠᱟᱱᱟ᱾ ᱟᱫᱚ ᱛᱤᱱᱟᱹᱜ ᱱᱟᱦᱟᱜ ᱱᱚᱣᱟ ᱫᱚ ᱯᱨᱟᱭᱤᱡᱽ ᱱᱟᱦᱟᱜ ᱫᱚᱦᱚᱜ ᱠᱟᱱᱟ, ᱚᱱᱟ ᱵᱟᱭ ᱰᱤᱠᱞᱮᱭᱟᱨ ᱧᱚᱜ ᱠᱟᱱᱟ ᱛᱟᱵᱚᱱ᱾ ᱟᱨ ᱪᱮᱫ ᱞᱮᱠᱟ ᱯᱟᱹᱧᱪᱩ, ᱯᱩᱨᱟᱹᱢ ᱨᱮᱰᱤ ᱦᱩᱭᱱᱟ? ᱟᱪᱪᱷᱟ᱾ ᱟᱨ ᱱᱩᱭ ᱫᱚ ᱱᱟᱦᱟᱜ, ᱱᱩᱭ ᱡᱟᱦᱟᱸᱭ ᱯᱮ ᱧᱮᱞᱮ ᱠᱟᱱᱟ, ᱱᱩᱭ ᱫᱚ ᱱᱟᱦᱟᱜ ᱰᱩᱯᱞᱤᱠᱮᱴ ᱧᱩᱛᱩᱢ ᱫᱚ ᱛᱟᱭ ᱞᱮᱸᱰᱨᱤ, ᱟᱨ ᱚᱨᱤᱡᱤᱱᱟᱞ ᱧᱩᱛᱩᱢ ᱫᱚ ᱪᱮᱫ? ᱵᱤᱨᱮᱱᱫᱨᱚ ᱠᱩᱢᱟᱨ᱾ ᱦᱮᱸ, ᱵᱤᱨᱮᱱᱫᱨᱚ᱾ ᱟᱫᱚ ᱞᱮᱸᱰᱨᱤ ᱢᱮᱱᱛᱮ ᱜᱮ ᱜᱚᱴᱟ ᱠᱚ ᱪᱤᱱᱦᱟᱹᱣ ᱵᱟᱲᱟ ᱟᱠᱟᱫᱮᱭᱟ, ᱱᱩᱭ ᱯᱷᱮᱢᱚᱥ ᱟᱠᱟᱱᱟᱭ᱾ ᱟᱹᱰᱤ ᱫᱤᱱ ᱯᱚᱨᱮ ᱜᱚᱰᱟᱭ ᱩᱭᱦᱟᱹᱨ ᱧᱚᱜ ᱟᱠᱟᱫᱼᱟ, ᱪᱮᱫ ᱞᱮᱠᱟᱛᱮ ᱪᱚᱝ, ᱪᱮᱫ ᱞᱮᱠᱟᱛᱮᱢ ᱩᱭᱦᱟᱹᱨ ᱠᱮᱫᱼᱟ ᱟᱹᱰᱤ ᱫᱤᱱ ᱯᱚᱨᱮ? ᱦᱩᱭᱱᱟ 3 ᱫᱤᱱ, 4 ᱫᱤᱱ ᱦᱩᱭᱩᱜ ᱠᱟᱱ ᱛᱟᱢᱟ᱾ ᱥᱮᱛᱟᱜ ᱜᱮ ᱵᱟᱢ ᱦᱤᱡᱩᱜ ᱠᱟᱱ, ᱱᱚᱰᱮᱢ ᱮᱲᱮᱭᱮᱫ ᱠᱚᱣᱟ᱾ ᱟᱹᱰᱤ ᱮᱲᱮᱢ ᱨᱚᱲ ᱠᱟᱱ ᱫᱚ᱾ ᱟᱫᱚ ᱦᱤᱡᱩᱜ ᱠᱟᱱᱟᱭ, ᱱᱚᱝᱠᱟ ᱜᱮ ᱪᱷᱩᱴᱟᱹᱣ ᱧᱚᱜ ᱟᱠᱟᱱᱟᱭ ᱱᱩᱭ ᱦᱚᱸ ᱠᱚᱲᱟ ᱱᱚᱣᱟ ᱵᱟᱨᱥᱤᱧ, ᱟᱨ ᱵᱮᱥ ᱦᱚᱸᱭ ᱮᱱᱮᱡ ᱠᱟᱱᱟ᱾ ᱪᱷᱩᱴᱟᱹᱣ ᱠᱚᱜ ᱢᱮ ᱱᱚᱝᱠᱟ ᱜᱮ᱾ ᱛᱮᱦᱮᱧ ᱜᱮᱢ ᱦᱤᱡᱩᱜ ᱠᱟᱱᱟ ᱪᱮ ᱛᱤᱥ ᱠᱷᱚᱱᱟᱜ ᱮᱢ ᱦᱤᱡᱩᱜ ᱠᱟᱱᱟ? ᱢᱟᱲᱟᱝ ᱦᱚᱞᱟ ᱢᱟᱦᱫᱮᱨ ᱵᱟᱹᱧ ᱧᱮᱞ ᱵᱟᱲᱟ ᱟᱠᱟᱫ ᱢᱮ ᱫᱚ᱾ ᱦᱚᱞᱟ ᱜᱮ ᱟᱢ ᱵᱟᱢ ᱦᱮᱡ ᱟᱠᱟᱱᱟ᱾ ᱚ ᱦᱚᱸ, ᱤᱧ ᱦᱚᱸ ᱛᱮᱦᱮᱧ ᱩᱛᱟᱹᱨᱤᱧ ᱦᱤᱡᱩᱜ ᱠᱟᱱ ᱫᱚ ᱛᱟᱵᱚᱱ, ᱚᱱᱟ ᱦᱤᱥᱟᱹᱵ ᱛᱮ ᱵᱟᱹᱧ ᱵᱟᱲᱟᱭ ᱜᱚᱫ ᱟᱠᱟᱫᱼᱟ᱾ ᱟᱫᱚ ᱴᱷᱤᱠ ᱜᱮᱭᱟ, ᱱᱤᱛᱚᱜ ᱫᱚ ᱮᱦᱚᱵ ᱵᱟᱲᱟ ᱧᱚᱜ ᱦᱩᱭᱩᱜᱼᱟ, ᱠᱟᱹᱴᱤᱡ ᱩᱫᱽᱜᱟᱹᱨ ᱫᱟᱜ ᱠᱚ ᱱᱟᱥᱮ ᱫᱷᱟᱨᱟ ᱡᱚᱨᱚ ᱵᱟᱲᱟ ᱧᱚᱜ ᱦᱩᱭᱩᱜᱼᱟ ᱠᱚᱢ ᱥᱚᱢ, ᱦᱟᱞᱠᱟ ᱯᱷᱟᱞᱠᱟ᱾ ᱛᱮᱦᱮᱧ ᱫᱚ ᱯᱷᱟᱥᱴ ᱴᱟᱭᱤᱢ ᱤᱧ ᱦᱚᱸ ᱜᱚᱰᱟᱧ ᱦᱤᱡᱩᱜ ᱠᱟᱱᱟ ᱩᱱᱟᱹᱜ ᱫᱤᱱ ᱯᱚᱨᱮ, ᱦᱟᱱᱟ ᱡᱟᱦᱟᱸ ᱯᱤᱸᱰᱟᱹᱨ ᱜᱟᱹᱰᱤᱭᱟᱹ ᱵᱚᱞ ᱮᱱᱮᱡ ᱯᱚᱨᱮ ᱩᱛᱟᱹᱨᱤᱧ ᱦᱤᱡᱩᱜ ᱠᱟᱱᱟ ᱛᱟᱵᱚᱱ ᱛᱮᱦᱮᱧ ᱩᱛᱟᱹᱨ, ᱢᱟᱱᱮ 10 ᱫᱤᱱ ᱜᱟᱱ ᱦᱩᱭᱩᱜ ᱠᱟᱱᱟ ᱯᱟᱞᱮᱫ, ᱯᱨᱮᱠᱴᱤᱥ ᱜᱮ ᱵᱟᱹᱧ ᱯᱨᱮᱠᱴᱤᱥ ᱟᱠᱟᱫᱼᱟ᱾ But I can't help my heart. Even though our time is short, there's always my heart. This piece of me that's yours always. Even though our time is short, there's always my heart. This piece of me that's yours. My heart, heart, heart. My heart, heart, heart. My heart, heart, heart. My heart, heart, heart. there's always this piece of me that's yours always. Even though our time is short, there's always this piece of me that's yours, yours, yours. Practice ᱠᱷᱚᱱᱟᱜ ᱛᱟᱵᱚᱱ ᱚᱲᱟᱜ ᱦᱮᱡ ᱦᱩᱭ ᱜᱚᱫ ᱮᱱᱟ᱾ ᱟᱨ ᱨᱟᱵᱟᱝ ᱨᱟᱵᱟᱝ ᱮᱱᱟᱝ ᱫᱟᱹᱲ ᱡᱚᱠᱷᱚᱱ ᱥᱩᱞᱩᱡ ᱠᱚ ᱚᱱᱠᱟ ᱡᱚᱨᱚᱜ ᱠᱟᱱᱟ ᱛᱟᱦᱮᱸᱫ, ᱟᱹᱰᱤ ᱵᱟᱝ ᱴᱷᱤᱠ᱾ ᱟᱨ ᱯᱩᱨᱟᱹ ᱜᱚᱥᱚ ᱢᱚᱥᱚ ᱜᱮ ᱛᱟᱵᱚᱱᱤᱧ ᱧᱮᱞᱚᱜ ᱠᱟᱱᱟ, ᱯᱩᱨᱟᱹ ᱠᱷᱩᱵᱨᱟᱹᱣ ᱛᱮ ᱤᱧ ᱞᱮᱠᱟ ᱦᱚᱸ ᱵᱟᱹᱧ ᱪᱤᱱᱦᱟᱹᱣ ᱜᱚᱫᱚᱜ ᱠᱟᱱᱟ ᱛᱟᱵᱚᱱ, ᱟᱹᱰᱤ ᱢᱩᱥᱠᱤᱞ᱾ ᱟᱨ ᱛᱮᱦᱮᱧ ᱢᱟ ᱦᱟᱯᱛᱟ ᱠᱟᱱᱟ ᱛᱟᱵᱚᱱ, ᱟᱞᱮ ᱥᱮᱫ ᱢᱟ ᱵᱩᱫᱷᱵᱟᱨ ᱠᱟᱱᱟ, ᱵᱩᱫᱷᱵᱟᱨ ᱦᱟᱴ ᱛᱮᱦᱮᱧ ᱫᱚ ᱪᱮᱫ ᱞᱮᱠᱟ ᱥᱮᱱ ᱧᱚᱜ ᱦᱩᱭᱩᱜᱼᱟ ᱪᱮ ᱪᱮᱫ ᱞᱮᱠᱟᱧ ᱢᱚᱱᱮᱭᱮᱫᱼᱟ᱾ ᱟᱨ ᱪᱮᱫ ᱮᱢ ᱪᱚᱸᱫᱟ ᱟᱠᱟᱫ ᱨᱮᱦᱚᱸ? ᱱᱚᱣᱟ ᱫᱚ ᱩᱛᱩ᱾ ᱠᱷᱚᱱᱟᱜ ᱩᱛᱩ ᱜᱮ ᱵᱟᱢ ᱤᱥᱤᱱ ᱟᱠᱟᱫᱼᱟ? ᱤᱥᱤᱱ ᱟᱠᱟᱫ, ᱚᱱᱟ ᱫᱚ ᱢᱤᱫᱴᱮᱡ ᱟᱭᱴᱮᱢ ᱵᱮᱱᱟᱣ ᱠᱟᱫᱟ᱾ ᱟᱪᱪᱷᱟ, ᱮᱴᱟᱜ ᱟᱭᱴᱮᱢ? ᱦᱳᱭ᱾ ᱟᱪᱪᱷᱟ᱾ ᱟᱨ ᱪᱮᱫ ᱵᱟᱢ ᱞᱟᱫᱮᱜᱼᱟ ᱟᱢ ᱫᱚ? ᱱᱚᱣᱟ ᱵᱟᱹᱥᱤ ᱠᱟᱱᱟ ᱜᱩᱰᱩ ᱡᱤᱞ, ᱜᱩᱰᱩ ᱢᱤᱫᱴᱮᱱ ᱜᱚᱡ ᱛᱚᱨᱟ ᱞᱮᱫᱮᱭᱟ᱾ ᱟᱪᱪᱷᱟ, ᱵᱟᱹᱫᱽ ᱨᱮ? ᱵᱟᱹᱫᱽ ᱨᱮ᱾ ᱟᱪᱪᱷᱟ᱾ ᱟᱫᱚ ᱚᱱᱟ ᱱᱤᱛᱚᱝ ᱞᱟᱫ ᱦᱩᱭᱩᱜ ᱠᱟᱱᱟ ᱱᱚᱣᱟ᱾ ᱩᱱᱠᱩ ᱚᱡᱽᱨᱟ ᱜᱩᱰᱩ ᱦᱚᱸ ᱯᱩᱨᱟᱹ ᱠᱚ ᱵᱩᱥᱛᱤᱜ ᱠᱟᱱ ᱫᱚ ᱵᱟᱹᱫᱽ ᱨᱮ ᱵᱟᱪᱮ᱾ ᱦᱤᱨᱤᱜ ᱟᱠᱚ ᱜᱮᱞᱮ ᱠᱚ᱾ ᱟᱪᱪᱷᱟ, ᱴᱷᱤᱠ ᱜᱮᱭᱟ, ᱢᱟ ᱜᱩᱰᱩ ᱡᱤᱞ ᱞᱟᱫ ᱢᱮ᱾ ᱤᱧ ᱵᱟᱵᱟ ᱜᱩᱰᱩ ᱡᱤᱞ ᱞᱟᱫ ᱮ ᱪᱷᱩᱴᱟᱹᱣ ᱠᱟᱱᱟ᱾ ᱟᱨ ᱜᱩᱰᱩ ᱡᱤᱞ ᱢᱟ ᱚᱱᱠᱟ ᱤᱧ ᱢᱟ ᱵᱟᱹᱧ ᱡᱚᱢᱟ ᱛᱟᱵᱚᱱ᱾ ᱡᱚᱢ ᱫᱚ ᱢᱟᱲᱟᱝ ᱫᱚᱧ ᱡᱚᱢ ᱜᱮ ᱛᱟᱦᱮᱸᱫ, ᱱᱤᱛᱚᱜ ᱚᱱᱠᱟ ᱵᱟᱹᱧ ᱡᱚᱢ ᱜᱚᱫᱮᱜᱼᱟ᱾ ᱟᱨ ᱟᱯᱮ ᱥᱮᱫ ᱠᱚ ᱪᱮᱫ ᱞᱮᱠᱟ ᱜᱩᱰᱩ ᱠᱚ ᱢᱮᱱᱟᱜ ᱠᱚᱣᱟ ᱪᱮ ᱵᱟᱹᱪᱩᱜ ᱠᱚᱣᱟ, ᱜᱩᱰᱩ ᱡᱤᱞ ᱠᱚᱯᱮ ᱡᱚᱢᱟ ᱪᱮ ᱵᱟᱝ, ᱞᱟᱹᱭ ᱯᱮ ᱱᱟᱦᱟᱜ ᱱᱤᱦᱟᱹᱛ ᱛᱮ ᱛᱟᱵᱚᱱ᱾ ᱛᱮᱦᱮᱧᱟᱜ ᱟᱭᱴᱮᱢ ᱦᱚᱸ ᱛᱟᱵᱚᱱ ᱥᱮᱴᱮᱨ ᱜᱚᱫ ᱮᱱᱟ᱾ ᱱᱚᱣᱟ ᱫᱚ ᱞᱚᱞᱚ ᱢᱟᱹᱰᱤ ᱫᱟᱠᱟ ᱟᱨ ᱱᱚᱣᱟ ᱫᱚ ᱮᱱᱟᱝᱟᱜ ᱢᱩᱞᱟᱹ ᱟᱲᱟᱜ ᱩᱛᱩ ᱛᱟᱵᱚᱱ ᱩᱛᱩᱭᱮᱫ ᱛᱟᱦᱮᱸᱫ ᱮ᱾ ᱟᱨ ᱱᱚᱣᱟ ᱫᱚ ᱵᱟᱦᱟ ᱯᱚᱴᱚᱢ ᱠᱚᱵᱤ ᱪᱮ ᱪᱮᱫ, ᱚᱱᱟ ᱵᱟᱦᱟ ᱯᱚᱴᱚᱢ ᱠᱚᱵᱤ ᱱᱟᱦᱟᱜ ᱟᱨ ᱟᱹᱞᱩ ᱩᱛᱩ ᱠᱟᱱᱟ ᱛᱟᱵᱚᱱ ᱱᱚᱣᱟ ᱫᱚ᱾ ᱚᱲᱟᱜ ᱨᱮᱱᱟᱜ ᱠᱟᱹᱢᱤ ᱵᱟᱲᱟ ᱠᱚᱛᱮ ᱛᱟᱵᱚᱱ ᱴᱟᱴᱠᱟ ᱜᱮ ᱴᱟᱭᱤᱢ ᱦᱚᱸ ᱪᱟᱵᱟᱭᱮᱱᱟ᱾ ᱱᱮᱛᱟᱨ ᱨᱟᱵᱟᱝ ᱫᱤᱱ ᱟᱹᱰᱤ ᱢᱩᱥᱠᱤᱞᱮᱢ ᱵᱩᱡᱷᱟᱹᱣᱟ᱾ ᱟᱫᱚ ᱴᱟᱭᱤᱢ ᱫᱚ ᱱᱟᱦᱟᱜ ᱱᱤᱛᱚᱜ 4 ᱵᱟᱡᱮ ᱥᱟᱰᱮ ᱠᱟᱱᱟ᱾ ᱤᱧ ᱦᱚᱸ ᱟᱞᱮ ᱵᱚᱛᱲᱟ ᱦᱟᱴ ᱥᱮᱫ ᱠᱟᱹᱴᱤᱡ ᱤᱧ ᱥᱮᱱ ᱧᱚᱜᱚᱜᱼᱟ ᱛᱟᱵᱚᱱ, ᱛᱮᱦᱮᱧ ᱫᱚᱧ ᱦᱟᱴ ᱵᱟᱲᱟ ᱧᱚᱜᱚᱜᱼᱟ ᱤᱧ ᱦᱚᱸ᱾ ᱟᱨ ᱤᱧ ᱟᱭᱳ ᱦᱚᱸ ᱵᱟᱹᱫᱽ ᱠᱷᱚᱱᱟᱜ ᱦᱮᱡ ᱮᱱᱟ᱾ ᱭᱳ, ᱞᱟᱹᱭ ᱠᱟᱜ ᱢᱮ ᱱᱤᱛᱚᱜ ᱨᱮᱜᱮ ᱪᱮᱫ ᱞᱟᱹᱰᱩ ᱠᱚᱧ ᱟᱹᱜᱩ ᱛᱚᱨᱟᱭᱟ? ᱟᱹᱜᱩ ᱛᱚᱨᱟᱭ ᱢᱮ ᱵᱮᱥ ᱤᱭᱟᱹ, ᱡᱟᱦᱟᱸ ᱜᱮ ᱪᱷᱳᱞᱟ ᱠᱚ, ᱵᱟᱫᱟᱢ ᱠᱚᱜᱮ᱾ ᱪᱷᱳᱞᱟ ᱵᱟᱫᱟᱢ ᱠᱚ? ᱦᱳᱭ᱾ ᱤᱱᱟᱹ ᱜᱮᱢ ᱠᱩᱥᱤᱭᱟᱜᱼᱟ? ᱦᱳᱭ᱾ ᱟᱪᱪᱷᱟ, ᱟᱨ ᱦᱮᱲᱮᱢᱟᱜ ᱫᱚ? ᱦᱮᱲᱮᱢᱟᱜ ᱠᱚᱫᱚ ᱵᱟᱝ ᱟᱹᱜᱩ᱾ ᱟᱪᱪᱷᱟ, ᱴᱷᱤᱠ ᱜᱮᱭᱟ ᱛᱚᱵᱮ᱾ ᱵᱷᱚᱬᱡᱟ ᱜᱟᱹᱰᱤ ᱟᱹᱜᱩ ᱟᱠᱟᱫ ᱛᱟᱵᱚᱱ, ᱤᱫᱤ ᱜᱮ ᱵᱟᱭ ᱤᱫᱤᱭᱮᱫᱼᱟ᱾ ᱟᱫᱚ ᱯᱩᱨᱟᱹᱧ ᱦᱤᱨᱳ ᱵᱟᱲᱟᱜ ᱠᱟᱱᱟ, ᱯᱩᱨᱟᱹᱧ ᱞᱟᱜᱟ ᱵᱟᱲᱟᱭᱮᱫᱼᱟ ᱜᱟᱹᱰᱤ ᱛᱟᱵᱚᱱ᱾ ᱱᱚᱣᱟ ᱜᱟᱹᱰᱤ ᱛᱮᱜᱮ ᱱᱟᱦᱟᱜ ᱵᱚᱫᱲᱟ ᱫᱚᱧ ᱥᱮᱱᱚᱜ ᱠᱟᱱᱟ ᱱᱤᱛᱚᱜ ᱫᱚ ᱱᱟᱦᱟᱜ᱾ ᱛᱤᱥ ᱪᱚ ᱱᱟᱦᱟᱜ ᱤᱫᱤᱭᱟ, ᱦᱟᱯᱮ ᱟᱡ ᱮ ᱥᱚᱢᱚᱭ ᱞᱮᱱ ᱩᱛᱟᱹᱨ᱾ ᱤᱭᱟᱹ, ᱱᱚᱣᱟ ᱟᱲᱟᱜ ᱫᱚ ᱪᱮᱫ ᱟᱲᱟᱜ ᱠᱟᱱᱟ? ᱱᱚᱜᱼᱚᱭ ᱱᱚᱣᱟ ᱟᱲᱟᱜ, ᱱᱚᱣᱟ ᱫᱚ ᱦᱟᱥᱟ ᱟᱲᱟᱜ ᱠᱟᱱᱟ᱾ ᱟᱨ ᱱᱚᱣᱟ ᱫᱚ ᱛᱤᱥᱮᱢ ᱩᱛᱩᱭᱟ ᱛᱚᱵᱮ? ᱵᱤᱞᱟᱹᱛᱤ ᱠᱚ ᱥᱟᱞᱟᱜ ᱮᱢ ᱩᱛᱩᱭᱟ ᱨᱚᱦᱚᱲ ᱠᱟᱛᱮᱫ? ᱱᱚᱜᱼᱚ ᱱᱚᱝᱠᱟ ᱛᱟᱵᱚᱱ ᱵᱚᱫᱲᱟ, ᱛᱮᱦᱮᱧ ᱢᱟ ᱵᱚᱫᱲᱟ ᱦᱟᱴ ᱦᱩᱭᱩᱜ ᱠᱟᱱᱟ, ᱟᱹᱰᱤ ᱠᱮᱴᱮᱡ ᱵᱷᱤᱲ᱾ ᱟᱨ ᱱᱚᱣᱟ ᱫᱚ ᱱᱟᱦᱟᱜ ᱵᱚᱫᱲᱟ ᱵᱚᱥ ᱥᱴᱮᱱᱰ ᱠᱟᱱᱟ ᱛᱟᱵᱚᱱ᱾ ᱟᱨ ᱵᱚᱫᱲᱟ ᱦᱟᱴ ᱫᱚ ᱵᱟᱹᱞᱤᱧ ᱵᱚᱞᱚᱱ ᱠᱟᱱᱟ, ᱱᱩᱭ ᱫᱟᱫᱟ ᱥᱟᱞᱟᱜ ᱜᱮᱞᱤᱧ ᱦᱮᱡ ᱟᱠᱟᱱᱟ᱾ ᱫᱟᱫᱟ ᱵᱤᱡᱤ ᱨᱮ ᱢᱮᱱᱟᱭᱟ, ᱢᱤᱥᱛᱨᱤ ᱠᱚᱲᱟ ᱠᱟᱱᱟᱭ, ᱜᱚᱲᱚ ᱦᱚᱪᱚ ᱟᱠᱟᱫᱮᱭᱟᱹᱧ᱾ ᱟᱫᱚ ᱵᱮᱥ ᱠᱚᱲᱟ ᱠᱟᱱᱟᱭ, ᱟᱫᱚ ᱜᱚᱲᱚ ᱟᱠᱟᱫᱤᱧᱟ, ᱚᱱᱟᱜᱮ ᱢᱟᱨᱟᱝ ᱠᱟᱛᱷᱟ᱾ ᱡᱟᱦᱟᱸ ᱛᱤᱱᱟᱹᱜ ᱥᱟᱢᱟᱱ ᱠᱤᱨᱤᱧ ᱠᱚᱫᱚ, ᱚᱱᱟ ᱠᱚᱫᱚ ᱠᱤᱨᱤᱧ ᱵᱟᱲᱟ ᱦᱩᱭᱱᱟ, ᱚᱱᱟ ᱫᱚ ᱫᱚᱠᱟᱱ ᱨᱮᱜᱮ ᱥᱟᱢᱟᱱ ᱠᱤᱨᱤᱧ ᱫᱚ ᱛᱟᱦᱮᱸ ᱞᱮᱱᱟ ᱛᱟᱵᱚᱱ᱾ ᱟᱫᱚ ᱱᱚᱣᱟ ᱜᱟᱹᱰᱤ ᱛᱮᱜᱮ ᱱᱟᱦᱟᱜ ᱦᱮᱡ ᱦᱩᱭ ᱟᱠᱟᱱᱟ᱾ ᱟᱨ ᱱᱚᱣᱟ ᱥᱟᱢᱟᱱ ᱠᱤᱨᱤᱧ ᱦᱩᱭ ᱟᱠᱟᱱᱟ, ᱟᱨ ᱢᱤᱫᱴᱟᱝ ᱥᱟᱢᱟᱱ ᱠᱤᱨᱤᱧ ᱨᱮᱱᱟᱜ ᱛᱟᱦᱮᱸ ᱞᱮᱱᱟ ᱫᱚ, ᱚᱱᱟ ᱫᱚᱠᱟᱱ ᱠᱚ ᱵᱚᱱᱫ ᱠᱮᱜᱼᱟ, ᱚᱱᱟ ᱵᱟᱠᱥᱚ ᱫᱚᱠᱟᱱ, ᱵᱟᱠᱥᱚ, ᱢᱟᱱᱮ ᱰᱨᱮᱥ ᱯᱚᱛᱚᱨ ᱠᱚ ᱟᱹᱰᱤ ᱰᱷᱮᱨ ᱢᱮᱱᱟᱜᱼᱟ ᱛᱚ, ᱚᱱᱟ ᱵᱟᱨᱦᱮ ᱵᱟᱨᱦᱮ ᱠᱚᱨᱮ ᱛᱟᱦᱮᱱ ᱠᱟᱱᱟ, ᱚᱱᱟ ᱠᱷᱟᱹᱛᱤᱨ ᱛᱮ ᱵᱟᱠᱥᱚ ᱠᱤᱨᱤᱧ ᱠᱷᱟᱹᱛᱤᱨ ᱤᱧ ᱦᱮᱡ ᱞᱮᱱᱟ, ᱵᱟᱠᱥᱚ ᱫᱚᱠᱟᱱ ᱦᱚᱸ ᱯᱩᱨᱟᱹ ᱵᱚᱱᱫ ᱜᱮᱭᱟ᱾ ᱟᱫᱚ ᱵᱟᱠᱥᱚ ᱫᱚ ᱵᱟᱹᱧ ᱠᱤᱨᱤᱧ ᱫᱟᱲᱮᱭᱟᱜ ᱠᱟᱱᱟ ᱛᱟᱵᱚᱱ, ᱫᱩᱠ ᱨᱮᱱᱟᱜ ᱠᱟᱛᱷᱟ᱾ ᱫᱟᱫᱟ, ᱫᱮᱞᱟ ᱛᱚᱵᱮ᱾ ᱦᱳᱭ, ᱫᱮᱞᱟ, ᱪᱟᱞᱟᱜ ᱟᱞᱟᱝ᱾ ᱭᱳ, ᱚᱠᱟᱭᱮᱱᱟᱢ? ᱱᱚᱜᱼᱚᱭ ᱟᱢ ᱵᱟᱠᱷᱨᱟ ᱞᱟᱹᱰᱩ ᱠᱚᱧ ᱟᱹᱜᱩ ᱠᱮᱜᱼᱟ᱾ ᱡᱟᱹᱥᱛᱤ ᱫᱚ ᱵᱟᱹᱧ ᱟᱹᱜᱩ ᱠᱟᱜ, ᱞᱟᱹᱰᱩ ᱫᱚ ᱡᱟᱹᱥᱛᱤ ᱦᱚᱸ ᱵᱟᱢ ᱡᱚᱢ ᱫᱟᱲᱮᱭᱟᱜ ᱫᱚ᱾ ᱟᱨ ᱱᱚᱜᱼᱚᱭ ᱛᱟᱞᱟᱝ ᱩᱛᱩ ᱵᱩᱞᱩᱝ ᱠᱚ ᱡᱟᱹᱥᱛᱤ ᱵᱟᱹᱧ ᱠᱤᱨᱤᱧ ᱟᱠᱟᱫᱼᱟ᱾ ᱦᱳᱭ, ᱢᱮᱱᱟᱜ ᱜᱮᱫᱚ ᱛᱟᱵᱚᱱ ᱥᱟᱢᱟᱱ ᱠᱚ, ᱟᱨ ᱟᱲᱟᱜ ᱵᱩᱞᱩᱝ ᱠᱚᱢᱟ ᱪᱮᱫ ᱮᱢ ᱠᱤᱨᱤᱧᱟ, ᱚᱱᱟ ᱠᱚᱢᱟ ᱪᱟᱥ ᱟᱠᱟᱫ ᱵᱚ᱾ ᱦᱳᱭ, ᱴᱷᱤᱠ ᱜᱮᱭᱟ᱾ ᱦᱮᱸ ᱵᱟ? ᱟᱨ ᱪᱮᱫ ᱞᱮᱠᱟ? ᱚᱠᱟ ᱠᱚᱨᱮᱢ ᱛᱟᱦᱮᱱ ᱠᱟᱱᱟ? ᱧᱮᱞ ᱜᱮ ᱵᱟᱢ ᱧᱮᱞᱚᱜ ᱠᱟᱱᱟ, ᱴᱟᱴᱠᱟ ᱜᱮᱢ ᱟᱫᱚᱜ ᱠᱟᱱᱟ, ᱵᱟᱢ ᱛᱟᱦᱮᱱ ᱠᱟᱱᱟ᱾ ᱛᱮᱦᱮᱧ ᱢᱟ ᱜᱚᱴᱟ ᱥᱮᱫ ᱧᱮᱞ ᱜᱮ ᱵᱟᱹᱧ ᱧᱮᱞᱮᱫ ᱢᱮᱭᱟ, ᱥᱮᱛᱟᱜ ᱜᱮ ᱧᱮᱞ ᱞᱮᱫ ᱢᱮᱭᱟ, ᱜᱩᱰᱩ ᱡᱤᱞᱮᱢ ᱞᱟᱫ ᱧᱚᱜᱮᱫ ᱛᱟᱦᱮᱸᱫ ᱟᱨ ᱫᱮᱠᱷᱟ ᱫᱚᱨᱥᱚᱱ ᱜᱮ ᱵᱟᱝᱟ᱾ ᱦᱳᱭ, ᱱᱤᱛᱚᱝ ᱦᱟᱴᱤᱧ ᱪᱟᱞᱟᱣ ᱧᱚᱜ ᱞᱮᱱ ᱛᱟᱦᱮᱸᱫ, ᱫᱟᱹᱛᱟᱹᱱᱤ ᱪᱮᱫ ᱠᱚ᱾ ᱫᱚᱞᱟᱞᱚᱜ ᱮᱢ ᱥᱮᱱ ᱞᱮᱱᱟ ᱰᱟᱹᱝᱨᱤ ᱦᱟᱴ? ᱦᱳᱭ, ᱚᱱᱛᱮ᱾ ᱟᱪᱪᱷᱟ, ᱴᱷᱤᱠ ᱜᱮᱭᱟ᱾ ᱟᱫᱚ ᱭᱳ, ᱢᱟ ᱛᱚᱵᱮ ᱫᱟᱠᱟ ᱠᱚ ᱤᱥᱤᱱ ᱢᱮ᱾ ᱪᱮᱫ ᱠᱚ ᱩᱛᱩ ᱠᱚᱢ ᱪᱚᱸᱫᱟᱭᱮᱫᱼᱟ, ᱪᱚᱸᱫᱟᱭ ᱢᱮ᱾ ᱡᱤᱞ ᱠᱚ ᱫᱚᱨᱠᱟᱨ ᱠᱷᱟᱱ ᱞᱟᱹᱭ ᱢᱮ, ᱠᱤᱨᱤᱧ ᱟᱹᱜᱩ ᱜᱚᱫᱟᱹᱧ ᱟᱵᱚ ᱠᱟᱫᱚᱬᱮ ᱪᱷᱚᱠᱚ ᱠᱷᱚᱱᱟᱜ᱾ ᱴᱷᱤᱠ ᱜᱮᱭᱟ ᱛᱟᱵᱚᱱ, ᱟᱫᱚ ᱡᱚᱢ ᱵᱟᱲᱟ ᱠᱚᱢᱟ ᱦᱩᱭᱱᱟ᱾ ᱟᱨ ᱚᱱᱮ ᱚᱱᱠᱟ ᱤᱧᱟᱹᱜ ᱦᱚᱲᱢᱚ ᱠᱚᱦᱚᱸ ᱟᱹᱰᱤ ᱠᱷᱩᱵᱨᱟᱹᱣ ᱰᱮᱢᱮᱡᱽ ᱨᱮ ᱛᱟᱦᱮᱸ ᱦᱩᱭ ᱞᱮᱱᱟ, ᱚᱱᱟ ᱦᱤᱥᱟᱹᱵ ᱛᱮ ᱚᱠᱟ ᱠᱚᱛᱮ ᱦᱚᱸ ᱵᱟᱹᱧ ᱥᱮᱱ ᱟᱠᱟᱱᱟ, ᱚᱲᱟᱜ ᱠᱚᱨᱮ ᱜᱮ ᱛᱟᱦᱮᱸ ᱵᱟᱲᱟ ᱦᱩᱭ ᱞᱮᱱᱟ ᱛᱟᱦᱮᱸᱫ᱾ ᱟᱨ ᱯᱤᱸᱰᱟᱹᱨ ᱜᱟᱹᱰᱭᱟᱹ ᱜᱮ ᱞᱟᱥᱴ ᱜᱮᱢ ᱢᱮᱛᱟᱹᱧ ᱛᱟᱦᱮᱸ ᱞᱮᱱᱟ, ᱤᱱᱟᱹ ᱯᱚᱨᱮ ᱵᱟᱹᱧ ᱠᱷᱮᱞ ᱟᱠᱟᱫ ᱚᱠᱟ ᱨᱮᱦᱚᱸ᱾ ᱟᱨ ᱛᱮᱦᱮᱧ ᱢᱟ ᱱᱟᱦᱟᱜ 13 ᱛᱟᱹᱨᱤᱠᱷ ᱯᱟᱲᱟᱜ ᱠᱟᱱᱟ᱾ ᱟᱨ ᱤᱧᱟᱹᱜ ᱦᱚᱲᱢᱚ ᱦᱚᱸ ᱛᱟᱵᱚᱱ ᱚᱱᱮ ᱚᱱᱠᱟ ᱴᱟᱴᱠᱟ ᱜᱮ ᱪᱮᱠᱟ ᱠᱷᱩᱵᱨᱟᱹᱣ ᱜᱚᱫᱚᱜ ᱪᱚᱝ, ᱟᱹᱰᱤ ᱢᱩᱥᱠᱤᱞᱮᱢ ᱵᱩᱡᱷᱟᱹᱣᱟ᱾ ᱤᱧ ᱜᱮ ᱯᱟᱞᱮᱫ ᱱᱚᱝᱠᱟ, ᱚᱱᱟᱧ ᱢᱮᱱ ᱠᱮᱫ, ᱤᱧ ᱵᱚᱫᱚᱞ ᱛᱮ ᱮᱴᱟᱜ ᱯᱞᱮᱭᱟᱨ ᱠᱚ ᱛᱟᱦᱮᱸ ᱠᱚᱜ ᱠᱷᱟᱱ ᱫᱚ ᱛᱤᱥ ᱫᱤᱱ ᱨᱮ ᱵᱚᱞ ᱮᱱᱮᱡ ᱠᱚ ᱵᱟᱹᱜᱤ ᱠᱮᱜᱼᱟ, ᱤᱧ ᱪᱷᱩᱴᱟᱹᱣ ᱧᱚᱜ ᱟᱠᱟᱱ ᱜᱤᱭᱟᱹᱧ᱾ ᱟᱫᱚ ᱚᱱᱮ ᱚᱱᱠᱟ ᱛᱟᱵᱚᱱ ᱟᱹᱰᱤ ᱡᱟᱞᱟᱢ ᱵᱩᱡᱷᱟᱹᱣᱟ, ᱟᱨ ᱪᱤᱠᱟᱹᱭᱟᱢ, ᱫᱩᱠᱮᱢ ᱵᱩᱡᱷᱟᱹᱣ ᱨᱮᱦᱚᱸ ᱛᱟᱲᱟᱢ ᱰᱟᱦᱟᱨ ᱦᱚᱨ ᱢᱟ ᱱᱤᱠᱟᱹᱱ ᱜᱮᱭᱟ ᱯᱟᱞᱮᱫ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱠᱟᱹ ᱫᱷᱟᱨᱟ ᱜᱮ, ᱟᱨᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱟᱫᱚ ᱚᱱᱟ ᱢᱮᱱᱛᱮ ᱫᱚ ᱢᱚᱱᱮ ᱠᱚᱫᱚ ᱵᱟᱹᱧ ᱞᱤᱪᱟᱹᱲᱮᱜᱼᱟ, ᱠᱮᱴᱮᱡ ᱨᱮᱜᱮᱧ ᱫᱚᱦᱚ ᱠᱟᱜ ᱠᱟᱱᱟ ᱛᱟᱵᱚᱱ᱾ ᱠᱩᱵᱨᱟᱹ ᱢᱟ ᱛᱟᱲᱟᱢ ᱛᱟᱲᱟᱢ ᱛᱩᱞᱩᱡ ᱢᱟ ᱛᱚᱦᱚᱫ ᱜᱮᱭᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱠᱟᱹ ᱫᱷᱟᱨᱟ ᱜᱮ, ᱱᱮᱠᱥᱴ ᱵᱷᱤᱰᱤᱭᱳ ᱨᱮ ᱟᱨᱚ ᱵᱚᱱ ᱧᱟᱯᱟᱢᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾